ᱥᱟᱱᱛᱟᱞ ᱠᱚᱣᱟᱜ ᱥᱤᱨᱡᱚᱱ ᱵᱤᱱᱛᱤ᱾ ᱥᱟᱱᱛᱟᱞ ᱠᱚᱣᱟᱜ ᱥᱤᱨᱡᱚᱱ ᱵᱤᱱᱛᱤ ᱨᱮᱭᱟᱜ ᱵᱟᱨᱭᱟ ᱚᱞᱟᱜ ᱢᱮᱱᱟᱜᱼᱟ᱾ ᱚᱱᱟ ᱨᱮᱭᱟᱜ ᱢᱤᱫᱴᱮᱱ ᱫᱚ ᱦᱩᱭᱩᱜ ᱠᱟᱱᱟ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱱᱚᱣᱟ ᱢᱟᱨᱮ ᱦᱟᱯᱲᱟᱢ ᱠᱚ ᱨᱮᱭᱟᱜ ᱠᱟᱛᱷᱟ ᱫᱚ ᱠᱮᱨᱟᱯ ᱥᱟᱦᱮᱵᱽ ᱦᱚᱛᱮᱛᱮ ᱚᱞ ᱞᱮᱱᱟ᱾ ᱚᱱᱮ ᱩᱱᱤ ᱫᱚ ᱠᱮᱨᱟᱯ ᱥᱟᱦᱮᱵᱽ ᱨᱮᱱ ᱜᱩᱨᱩ ᱠᱚᱭᱞᱟᱱ ᱦᱟᱲᱟᱢ ᱮ ᱛᱟᱦᱮᱸ ᱠᱟᱱ, ᱩᱱᱤ ᱴᱷᱮᱱ ᱠᱷᱚᱱ ᱟᱸᱡᱚᱢ ᱠᱟᱛᱮᱱ ᱠᱮᱨᱟᱯ ᱥᱟᱦᱮᱵᱽ ᱫᱚᱭ ᱚᱞ ᱥᱟᱢᱴᱟᱣ ᱠᱮᱫᱟ 1870 ᱠᱷᱚᱱ 71 ᱥᱟᱞ ᱨᱮ᱾ ᱱᱚᱣᱟ ᱚᱞᱟᱜ ᱫᱚ ᱯᱟᱹᱦᱤᱞ ᱫᱷᱟᱣ 1887 ᱥᱟᱞ ᱨᱮ ᱪᱷᱟᱯᱟ ᱥᱚᱫᱚᱨ ᱮᱱᱟ᱾ ᱫᱚᱥᱟᱨᱟᱜ ᱫᱚ ᱦᱩᱭᱩᱜ ᱠᱟᱱᱟ ᱥᱟᱱᱛᱟᱞ ᱴᱨᱮᱰᱤᱥᱚᱱ, ᱚᱱᱮ ᱚᱱᱟ ᱫᱚ ᱠᱮᱢᱯᱮᱞ ᱥᱟᱦᱮᱵᱽ ᱦᱚᱛᱮᱛᱮ ᱚᱞ ᱦᱚᱪᱚ ᱟᱠᱟᱱ᱾ ᱱᱚᱣᱟ ᱫᱚ 1892 ᱥᱟᱞ ᱨᱮ ᱪᱷᱟᱯᱟ ᱥᱚᱫᱚᱨ ᱮᱱᱟ᱾ ᱱᱚᱣᱟ ᱵᱷᱤᱰᱤᱭᱳ ᱥᱟᱱᱛᱟᱞ ᱠᱚᱣᱟᱜ ᱫᱷᱚᱨᱚᱢ ᱫᱚᱨᱥᱚᱱ ᱟᱨ ᱡᱟᱹᱛ ᱨᱟᱦᱟ ᱫᱩᱥᱤ ᱵᱟᱵᱚᱫ ᱨᱮᱭᱟᱜ ᱥᱮ ᱫᱩᱥᱤ ᱞᱟᱹᱜᱤᱫ ᱛᱮᱭᱟᱜ ᱵᱷᱤᱰᱤᱭᱳ ᱫᱚ ᱵᱟᱝ ᱠᱟᱱᱟ᱾ ᱱᱚᱣᱟ ᱵᱷᱤᱰᱤᱭᱳ ᱨᱮᱭᱟᱜ ᱢᱚᱛᱞᱚᱵ ᱫᱚ ᱠᱟᱱᱟ ᱚᱠᱟᱴᱟᱜ ᱢᱟᱨᱮ ᱦᱟᱯᱲᱟᱢ ᱯᱩᱛᱷᱤ ᱨᱮᱵᱚᱱ ᱧᱟᱢᱮᱫ ᱠᱟᱱ ᱥᱟᱱᱛᱟᱞ ᱠᱚᱣᱟᱜ ᱥᱤᱨᱡᱚᱱ ᱵᱤᱱᱛᱤ, ᱥᱟᱱᱛᱟᱞ ᱠᱚᱣᱟᱜ ᱠᱟᱹᱦᱱᱤ, ᱥᱟᱱᱛᱟᱞ ᱠᱚᱣᱟᱜ ᱡᱟᱹᱲ ᱵᱟᱵᱚᱫ, ᱚᱱᱟᱜᱮ ᱜᱟᱯᱟᱞᱢᱟᱨᱟᱣ ᱥᱟᱱᱟᱭᱮᱫᱤᱧ ᱠᱟᱱᱟ᱾ ᱚᱱᱟᱛᱮ ᱱᱚᱣᱟ ᱥᱟᱱᱛᱟᱞ ᱠᱚᱣᱟᱜ ᱵᱟᱵᱚᱫ ᱨᱮ, ᱥᱟᱱᱛᱟᱞ ᱠᱚᱣᱟᱜ ᱥᱤᱨᱡᱚᱱ ᱵᱤᱱᱛᱤ, ᱢᱟᱱᱣᱟ ᱥᱤᱨᱡᱚᱱ ᱟᱨ ᱥᱟᱱᱛᱟᱞ ᱠᱚᱣᱟᱜ ᱡᱟᱹᱛ ᱵᱟᱵᱚᱫ ᱨᱮ ᱟᱸᱡᱚᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱮᱛᱚᱦᱚᱵ ᱨᱮᱫᱚ ᱠᱟᱛᱷᱟᱭ ᱮᱠᱮᱱ ᱫᱟᱜ ᱛᱟᱦᱮᱸ ᱠᱟᱱᱟ ᱟᱨ ᱫᱟᱜ ᱞᱟᱛᱟᱨ ᱨᱮ ᱦᱟᱥᱟ ᱛᱟᱦᱮᱸ ᱠᱟᱱᱟ᱾ ᱠᱷᱟᱱ ᱜᱮ ᱢᱟᱨᱟᱝ ᱴᱷᱟᱹᱠᱩᱨ ᱫᱟᱜ ᱨᱮᱱ ᱡᱟᱱᱣᱟᱨ ᱠᱚ, ᱠᱟᱴᱠᱚᱢ, ᱢᱟᱸᱜᱟᱲ, ᱛᱟᱭᱟᱱ, ᱨᱟᱜᱚᱵ, ᱵᱳᱣᱟᱲ, ᱦᱟᱹᱠᱩ, ᱥᱚᱞᱮ, ᱤᱪᱟᱹᱜ, ᱞᱮᱸᱰᱮᱫ, ᱦᱚᱨᱚ ᱮᱢᱟᱱ ᱛᱮᱭᱟᱜ ᱠᱚᱭ ᱵᱮᱱᱟᱣ ᱠᱮᱫ ᱠᱚᱣᱟ᱾ ᱠᱷᱟᱱ ᱜᱮ ᱢᱟᱨᱟᱝ ᱴᱷᱟᱹᱠᱩᱨ ᱢᱮᱱ ᱠᱮᱫᱟ, "ᱟᱫᱚ ᱪᱤᱞᱤᱧ ᱵᱮᱱᱟᱣ ᱠᱚᱣᱟ? ᱢᱟᱱᱣᱟ ᱜᱤᱧ ᱵᱮᱱᱟᱣ ᱠᱚᱣᱟ᱾" ᱟᱫᱚ ᱦᱟᱥᱟ ᱨᱮᱱ ᱵᱮᱱᱟᱣ ᱠᱮᱫ ᱠᱤᱱᱟᱹᱭ᱾ ᱵᱮᱱᱟᱣ ᱥᱟᱹᱛ ᱠᱮᱫ ᱠᱤᱱᱟᱹᱭ᱾ ᱟᱫᱚ ᱡᱤᱣᱤᱭᱮ ᱮᱢᱟᱫ ᱠᱤᱱ ᱡᱚᱠᱷᱮᱡ ᱪᱚᱴ ᱠᱷᱚᱱ ᱥᱤᱧ ᱥᱟᱫᱚᱢ ᱟᱬᱜᱚᱭᱮᱱ ᱛᱮᱭ ᱞᱮᱵᱮᱫ ᱜᱮᱡᱮᱨ ᱦᱚᱴᱚ ᱠᱟᱫ ᱠᱤᱱᱟ᱾ ᱚᱱᱟᱛᱮ ᱴᱷᱟᱹᱠᱩᱨ ᱡᱤᱣᱤ ᱫᱚ ᱟᱹᱰᱤ ᱵᱟᱹᱲᱤᱡ ᱮ ᱦᱤᱨᱫᱟᱹᱣ ᱮᱱᱟ᱾ ᱠᱷᱟᱱ ᱜᱮ ᱴᱷᱟᱹᱠᱩᱨ ᱮ ᱢᱮᱱ ᱠᱮᱫᱟ, "ᱦᱟᱥᱟ ᱨᱮᱱ ᱫᱚ ᱵᱟᱹᱧ ᱵᱮᱱᱟᱣ ᱠᱚᱣᱟ, ᱪᱮᱬᱮ ᱜᱤᱧ ᱵᱮᱱᱟᱣ ᱠᱚᱣᱟ᱾" ᱟᱫᱚ ᱦᱟᱸᱥ ᱦᱟᱹᱥᱤ ᱪᱮᱬᱮᱭᱮ ᱵᱮᱱᱟᱣ ᱠᱮᱫ ᱠᱤᱱᱟ ᱟᱭᱟᱜ ᱠᱚᱲᱟᱢ ᱨᱮᱭᱟᱜ ᱯᱚᱴᱚᱨ ᱠᱟᱛᱮ᱾ ᱟᱫᱚ ᱛᱤᱨᱮ ᱫᱚᱦᱚ ᱠᱮᱫ ᱠᱤᱱᱟ, ᱟᱹᱰᱤ ᱡᱩᱛ ᱠᱤᱱ ᱧᱮᱞᱚᱜ ᱠᱟᱱᱟ᱾ ᱠᱷᱟᱱ ᱜᱮ ᱚᱝ ᱟᱫ ᱠᱤᱱᱟ, ᱟᱫᱚ ᱠᱤᱱ ᱡᱤᱣᱤ ᱜᱚᱫ ᱮᱱᱟ᱾ ᱟᱫᱚ ᱡᱤᱣᱤᱭᱮᱱ ᱠᱷᱟᱱ ᱠᱤᱱ ᱩᱰᱟᱹᱣ ᱜᱚᱫ ᱮᱱᱟ᱾ ᱟᱫᱚ ᱫᱚ ᱩᱰᱟᱹᱣ ᱵᱟᱲᱟᱭ, ᱩᱰᱟᱹᱣ ᱵᱟᱲᱟᱭ, ᱚᱠᱟ ᱨᱮᱜᱮ ᱟᱵᱚᱜ ᱴᱷᱟᱹᱭ ᱵᱟᱹᱠᱤᱱ ᱧᱟᱢ ᱞᱮᱫ ᱛᱮ ᱟᱨᱦᱚᱸ ᱴᱷᱟᱹᱠᱩᱨᱡᱤᱣᱟᱜ ᱛᱤ ᱨᱮᱜᱮ ᱠᱤᱱ ᱟᱵ ᱨᱩᱣᱟᱹᱲ ᱮᱱᱟ᱾ ᱠᱷᱟᱱ ᱜᱮ ᱥᱤᱧ ᱥᱟᱫᱚᱢ ᱩᱱ ᱚᱠᱛᱮ ᱨᱮ ᱥᱮᱨᱢᱟ ᱠᱷᱚᱱ ᱛᱚᱲᱮ ᱥᱩᱛᱟᱹᱢ ᱛᱮ ᱫᱟᱜ ᱧᱩᱧᱩᱭᱮ ᱯᱷᱮᱰ ᱮᱱᱟ᱾ ᱟᱨ ᱩᱱᱤ ᱫᱚ ᱫᱟᱜ ᱧᱩᱧᱩ ᱡᱚᱠᱷᱮᱱ ᱢᱚᱪᱟ ᱠᱷᱚᱱ ᱩᱱᱤᱭᱟᱜ ᱯᱷᱚᱛᱚ ᱫᱚ ᱦᱤᱨᱤᱡ ᱮᱱᱟ, ᱫᱟᱜ ᱨᱮ ᱪᱟᱯᱤᱭᱮᱱᱟ ᱟᱨ ᱚᱱᱟ ᱛᱮ ᱯᱷᱮᱨ ᱦᱩᱭ ᱮᱱᱟ ᱫᱟᱜ ᱨᱮ᱾ ᱠᱷᱟᱱ ᱜᱮ ᱴᱷᱟᱹᱠᱩᱨᱡᱤ ᱩᱱᱠᱤᱱ ᱪᱮᱬᱮ ᱢᱮᱛᱟᱜ ᱠᱤᱱᱟ, "ᱫᱩ ᱚᱱᱟ ᱯᱷᱚᱛᱚ ᱨᱮ ᱟᱵᱚᱜ ᱵᱮᱱ᱾" ᱟᱫᱚ ᱠᱤᱱ ᱟᱵ ᱮᱱᱟ᱾ ᱟᱵ ᱮᱱᱠᱷᱟᱱ ᱜᱚᱴᱟ ᱡᱟᱞᱟᱯᱩᱨᱤ ᱠᱤᱱ ᱫᱟᱬᱟᱱᱟ᱾ ᱚᱱᱟ ᱯᱷᱚᱛᱚᱭ ᱟᱥᱮᱱ ᱵᱟᱲᱟ ᱠᱤᱱᱟ ᱞᱟᱹᱣᱠᱟᱹ ᱞᱮᱠᱟ᱾ ᱟᱫᱚ ᱢᱟᱨᱟᱝ ᱴᱷᱟᱹᱠᱩᱨ ᱠᱤᱱ ᱱᱮᱦᱚᱨ ᱟᱫᱮᱭᱟ, "ᱫᱟᱬᱟᱱ ᱢᱟᱞᱤᱧ ᱫᱟᱬᱟᱱ ᱠᱟᱱ, ᱢᱮᱱᱠᱷᱟᱱ ᱡᱚᱢᱟᱜ ᱵᱟᱹᱞᱤᱧ ᱧᱟᱢᱮᱫ ᱠᱟᱱᱟ᱾" ᱠᱷᱟᱱ ᱜᱮ ᱢᱟᱨᱟᱝ ᱴᱷᱟᱹᱠᱩᱨ ᱫᱚ ᱛᱟᱭᱟᱱᱮ ᱦᱚᱦᱚ ᱟᱫᱮᱭᱟ᱾ ᱛᱟᱭᱟᱱ ᱦᱚᱸᱭ ᱦᱮᱡ ᱮᱱᱟ᱾ ᱟᱫᱚ ᱛᱟᱭᱟᱱ ᱢᱟᱨᱟᱝ ᱴᱷᱟᱹᱠᱩᱨ ᱮ ᱢᱮᱛᱟᱭ ᱠᱟᱱᱟ, "ᱪᱮᱫᱟᱜ ᱮᱢ ᱦᱚᱦᱚ ᱟᱹᱫᱤᱧᱟ ᱢᱟᱨᱟᱝ ᱴᱷᱟᱹᱠᱩᱨ?" ᱟᱫᱚ ᱛᱟᱭᱟᱱᱮ ᱢᱮᱱ ᱦᱚᱪᱚᱜ ᱠᱟᱱᱟ, "ᱦᱟᱥᱟᱢ ᱨᱟᱠᱟᱵ ᱠᱮᱭᱟ?" ᱟᱫᱚ ᱛᱟᱭᱟᱱ ᱦᱚᱸᱭ ᱢᱮᱱ ᱠᱮᱫᱟ, "ᱦᱮᱸ, ᱢᱤᱛᱟᱹᱧ ᱠᱟᱱ ᱠᱷᱟᱡ ᱤᱧ ᱨᱟᱠᱟᱵ ᱠᱮᱭᱟ᱾" ᱟᱨ ᱛᱟᱭᱟᱱ ᱫᱚ ᱫᱟᱜ ᱛᱮ ᱟᱬᱜᱚᱭᱮᱱᱟ, ᱦᱟᱥᱟ ᱨᱟᱠᱟᱵ ᱟᱹᱜᱩᱭᱮᱫ ᱛᱟᱦᱮᱸ ᱠᱟᱱᱟ᱾ ᱡᱚᱛᱚ ᱫᱚ ᱞᱟᱹᱭᱮᱱ ᱛᱟᱭᱟ᱾ ᱠᱷᱟᱱ ᱜᱮ ᱢᱟᱨᱟᱝ ᱴᱷᱟᱹᱠᱩᱨ ᱫᱚ ᱤᱪᱟᱹᱜ ᱦᱟᱹᱠᱩᱭ ᱦᱚᱦᱚ ᱟᱫᱮᱭᱟ᱾ ᱦᱮᱡ ᱮᱱᱟᱭ ᱤᱪᱟᱹᱜ ᱦᱟᱹᱠᱩ ᱦᱚᱸ᱾ ᱟᱨ ᱴᱷᱟᱹᱠᱩᱨᱮ ᱢᱮᱛᱟᱭ ᱠᱟᱱᱟ, "ᱪᱮᱫᱟᱜ ᱮᱢ ᱦᱚᱦᱚᱣᱟᱹᱧ ᱠᱟᱱᱟ ᱢᱟᱨᱟᱝ ᱴᱷᱟᱹᱠᱩᱨ?" ᱟᱫᱚ ᱢᱟᱨᱟᱝ ᱴᱷᱟᱹᱠᱩᱨ ᱫᱚ ᱤᱪᱟᱹᱜ ᱮ ᱢᱮᱛᱟᱭ ᱠᱟᱱᱟ, "ᱦᱟᱥᱟᱢ ᱨᱟᱠᱟᱵ ᱠᱮᱭᱟ?" ᱤᱪᱟᱹᱜ ᱦᱟᱹᱠᱩᱭ ᱟᱹᱪᱩᱨᱮᱱᱟ, "ᱟᱢᱮᱢ ᱢᱤᱛᱟᱹᱧ ᱠᱟᱱ ᱠᱷᱟᱱᱤᱧ ᱨᱟᱠᱟᱵ ᱠᱮᱭᱟ᱾" ᱩᱱᱤ ᱫᱟᱜ ᱨᱮ ᱟᱬᱜᱚᱭᱮᱱᱟ᱾ ᱟᱬᱜᱚ ᱠᱟᱛᱮ ᱦᱟᱥᱟᱭ ᱰᱟᱴᱠᱚᱢ ᱟᱹᱜᱩᱭᱮᱫ ᱛᱟᱦᱮᱸ ᱠᱟᱱᱟ, ᱡᱚᱛᱚ ᱦᱟᱥᱟ ᱞᱟᱹᱭᱮᱱ ᱛᱟᱭᱟ᱾ ᱤᱱᱟᱹ ᱛᱟᱭᱚᱢ ᱢᱟᱨᱟᱝ ᱴᱷᱟᱹᱠᱩᱨ ᱫᱚ ᱨᱟᱜᱷᱚᱵ ᱵᱳᱣᱟᱲᱮ ᱦᱩᱠᱩᱢ ᱟᱫᱮᱭᱟ᱾ ᱨᱟᱜᱷᱚᱵ ᱵᱳᱣᱟᱲ ᱦᱚᱸ ᱟᱡᱟᱜ ᱫᱟᱲᱮ ᱛᱮ ᱦᱟᱥᱟ ᱟᱹᱜᱩᱭᱮ ᱫᱷᱩᱨᱟᱹᱣ ᱮᱱᱟ, ᱢᱮᱱᱠᱷᱟᱱ ᱟᱹᱜᱩ ᱟᱹᱜᱩ ᱛᱮᱜᱮ ᱡᱚᱛᱚ ᱦᱟᱥᱟ ᱫᱚ ᱞᱮ ᱪᱟᱵᱟᱭᱮᱱ ᱛᱟᱭᱟ᱾ ᱤᱱᱟᱹ ᱛᱟᱭᱚᱢ ᱴᱷᱟᱹᱠᱩᱨ ᱡᱤᱣ ᱫᱚ ᱠᱟᱴᱠᱚᱢᱮ ᱦᱚᱦᱚ ᱟᱫᱮᱭᱟ᱾ ᱠᱟᱴᱠᱚᱢ ᱦᱚᱸ ᱦᱩᱠᱩᱢ ᱧᱟᱢ ᱛᱚᱨᱟ ᱫᱟᱜ ᱞᱟᱛᱟᱨ ᱠᱷᱚᱱ ᱦᱟᱥᱟ ᱰᱤᱴᱟᱹᱢ ᱟᱹᱜᱩᱭᱮ ᱫᱷᱩᱨᱟᱹᱣ ᱮᱱᱟ, ᱢᱮᱱᱠᱷᱟᱱ ᱩᱱᱤ ᱦᱚᱸ ᱟᱹᱜᱩ ᱟᱹᱜᱩ ᱛᱮᱜᱮ ᱦᱟᱥᱟ ᱫᱚᱭ ᱞᱮ ᱪᱟᱵᱟ ᱦᱚᱪᱚ ᱠᱮᱫᱟ᱾ ᱤᱱᱟᱹ ᱛᱟᱭᱚᱢ ᱢᱟᱨᱟᱝ ᱴᱷᱟᱹᱠᱩᱨ ᱡᱤᱣ ᱫᱚ ᱞᱮᱸᱰᱮᱫ ᱮ ᱦᱚᱦᱚ ᱟᱫᱮᱭᱟ ᱟᱨᱮ ᱦᱩᱠᱩᱢ ᱟᱫᱮᱭᱟ᱾ ᱞᱮᱸᱰᱮᱫ ᱫᱚᱭ ᱢᱮᱱ ᱠᱮᱫᱟ, ᱡᱩᱫᱤ ᱦᱚᱨᱚ ᱫᱚ ᱫᱟᱜ ᱪᱮᱛᱟᱱ ᱨᱮ ᱛᱟᱦᱮᱸ ᱞᱮᱱ ᱠᱷᱟᱱ ᱦᱟᱥᱟ ᱫᱚᱭ ᱨᱟᱠᱟᱵ ᱫᱟᱲᱮᱭᱟᱜ ᱜᱮᱭᱟ᱾ ᱮᱸᱰᱮᱠᱷᱟᱱ ᱴᱷᱟᱹᱠᱩᱨ ᱡᱤᱣ ᱫᱚ ᱫᱟᱜ ᱪᱮᱛᱟᱱ ᱨᱮ ᱦᱚᱨᱚᱭᱮ ᱛᱟᱵᱮᱨ ᱦᱚᱪᱚ ᱠᱮᱫᱮᱭᱟ ᱟᱨ ᱩᱱᱤᱭᱟᱜ ᱯᱩᱱᱭᱟ ᱡᱟᱸᱜᱟ ᱫᱚᱭ ᱥᱤᱠᱲᱤ ᱠᱮᱫ ᱛᱟᱭᱟ, ᱡᱮᱢᱚᱱ ᱟᱞᱚᱭ ᱦᱟᱱᱛᱮ ᱱᱟᱛᱮ ᱫᱟᱲᱮᱭᱟᱜ᱾ ᱟᱫᱚ ᱞᱮᱸᱰᱮᱫ ᱫᱚ ᱦᱟᱥᱟ ᱨᱟᱠᱟᱵ ᱞᱟᱹᱜᱤᱫ ᱮ ᱟᱬᱜᱚ ᱵᱚᱞᱚᱭᱮᱱᱟ ᱫᱟᱜ ᱛᱮ᱾ ᱪᱟᱢᱰᱚᱞ ᱫᱚ ᱦᱚᱨᱚ ᱫᱮᱭᱟ ᱨᱮᱭᱮ ᱫᱚᱦᱚ ᱠᱟᱫᱟ ᱟᱨ ᱢᱚᱪᱟᱛᱮ ᱞᱟᱛᱟᱨ ᱨᱮ ᱦᱟᱥᱟ ᱡᱚᱡᱚᱢ ᱠᱟᱱ ᱮᱦᱚᱵ ᱮᱱᱟ ᱟᱨ ᱚᱱᱟ ᱫᱚ ᱦᱚᱨᱚ ᱫᱮᱭᱟ ᱨᱮᱭᱮ ᱩᱰᱩᱠ ᱚᱪᱚ ᱠᱮᱫ ᱠᱟᱱ ᱛᱟᱦᱮᱸ ᱠᱟᱱᱟ᱾ ᱚᱱᱠᱟᱛᱮ ᱞᱮᱸᱰᱮᱫ ᱫᱚ ᱦᱚᱨᱚ ᱫᱮᱭᱟ ᱨᱮ ᱦᱟᱥᱟᱭᱮ ᱩᱰᱩᱠ ᱫᱟᱱᱫᱤ ᱠᱮᱫᱟ᱾ ᱱᱩᱱᱟᱹᱜ ᱰᱷᱮᱨ ᱦᱟᱥᱟ ᱩᱰᱩᱠ ᱠᱮᱫᱟ ᱡᱮ ᱜᱚᱴᱟ ᱫᱷᱟᱹᱨᱛᱤ ᱜᱮ ᱟᱱᱴᱟᱣ ᱮᱱᱟ᱾ ᱟᱫᱚᱭ ᱛᱷᱤᱨ ᱮᱱᱟ᱾ ᱠᱷᱟᱱ ᱜᱮ ᱴᱷᱟᱹᱠᱩᱨ ᱡᱤᱣ ᱫᱚ ᱚᱱᱟ ᱦᱟᱥᱟᱭᱮ ᱟᱬᱜᱚᱢ ᱥᱟᱹᱨᱭᱟᱹᱣ ᱚᱪᱚ ᱠᱮᱫ ᱠᱚᱣᱟ᱾ ᱟᱬᱜᱚᱢ ᱟᱬᱜᱚᱢ ᱛᱮ ᱟᱫᱚᱢ ᱴᱷᱮᱱ ᱫᱚ ᱞᱟᱹᱴᱩ ᱞᱟᱹᱴᱩ ᱥᱟᱹᱢᱵᱟᱹᱣᱲᱟᱭᱮᱱᱟ᱾ ᱚᱱᱟ ᱫᱚ ᱵᱩᱨᱩ ᱦᱩᱭᱮᱱᱟ᱾ ᱥᱮᱨᱢᱟ ᱨᱮ ᱥᱤᱧ ᱥᱟᱫᱚᱢ ᱫᱚ ᱛᱚᱲᱮ ᱥᱩᱛᱟᱹᱢ ᱛᱮ ᱯᱷᱮᱰᱚᱜ ᱠᱟᱱ ᱛᱟᱦᱮᱸ ᱠᱟᱱᱟ ᱡᱟᱞᱟᱯᱩᱨᱤ ᱨᱮᱭᱟᱜ ᱫᱟᱜ ᱧᱩᱭ ᱞᱟᱹᱜᱤᱫ᱾ ᱟᱫᱚ ᱩᱱᱤᱭᱟᱜ ᱢᱚᱪᱟ ᱠᱷᱚᱱ ᱯᱷᱚᱛᱚ ᱫᱚ ᱡᱟᱞᱟᱯᱩᱨᱤ ᱨᱮ ᱪᱟᱢᱯᱤᱞ ᱵᱟᱲᱟᱭ ᱠᱟᱱ ᱛᱟᱦᱮᱸ ᱠᱟᱱᱟ᱾ ᱚᱱᱟ ᱥᱟᱫᱚᱢ ᱢᱚᱪᱟ ᱨᱮᱭᱟᱜ ᱯᱷᱚᱛᱚ ᱫᱚ ᱚᱱᱮ ᱯᱷᱮᱲ ᱫᱟᱜ ᱫᱚ ᱦᱚᱨᱚ ᱫᱮᱭᱟ ᱨᱮᱭᱟᱜ ᱨᱟᱠᱟᱵ ᱦᱟᱥᱟ ᱨᱮ ᱞᱟᱴᱠᱟᱣ ᱮᱱᱟ᱾ ᱴᱷᱟᱹᱠᱩᱨ ᱡᱤᱣ ᱫᱚ ᱚᱱᱟ ᱯᱷᱚᱛᱚ ᱟᱨ ᱯᱷᱮᱲ ᱫᱟᱜ ᱨᱮᱜᱮ ᱥᱤᱨᱟᱹᱢ ᱤᱛᱟᱹᱭ ᱮᱨ ᱠᱮᱫᱟ ᱟᱨ ᱥᱤᱨᱟᱹᱢ ᱫᱚ ᱡᱟᱱᱟᱢᱮᱱ ᱛᱮ ᱫᱟᱹᱱᱫᱷᱤᱭᱮᱱᱟ᱾ ᱚᱠᱛᱮ ᱱᱟᱹᱯᱤᱛ ᱨᱮ ᱩᱱᱠᱤᱱ ᱪᱮᱬᱮ ᱫᱚ ᱵᱟᱨᱭᱟ ᱠᱤᱱ ᱵᱤᱞᱤ ᱠᱮᱫᱟ᱾ ᱩᱱᱨᱮ ᱨᱟᱜᱚᱵ ᱵᱳᱣᱟᱲ ᱦᱟᱹᱠᱩ ᱫᱚ ᱦᱮᱡ ᱠᱟᱛᱮ ᱩᱱᱠᱤᱱᱟᱜ ᱵᱤᱞᱤᱭᱮ ᱡᱚᱢ ᱜᱚᱫ ᱠᱟᱫᱟ᱾ ᱟᱫᱚ ᱟᱨᱦᱚᱸ ᱵᱟᱨᱭᱟ ᱠᱤᱱ ᱵᱤᱞᱤ ᱠᱮᱫᱟ᱾ ᱟᱨᱦᱚᱸ ᱨᱟᱜᱚᱵ ᱵᱳᱣᱟᱲ ᱦᱟᱹᱠᱩ ᱫᱚ ᱦᱮᱡ ᱠᱟᱛᱮ ᱚᱱᱟ ᱠᱤᱱ ᱵᱤᱞᱤ ᱦᱚᱸᱭ ᱡᱚᱢ ᱜᱚᱫ ᱠᱟᱫᱟ᱾ ᱟᱫᱚ ᱦᱟᱸᱥ ᱦᱟᱹᱥᱤ ᱪᱮᱬᱮ ᱫᱚ ᱴᱷᱟᱹᱠᱩᱨ ᱡᱤᱣ ᱴᱷᱮᱱ ᱠᱤᱱ ᱥᱮᱱ ᱮᱱᱟ ᱟᱨ ᱠᱤᱱ ᱢᱮᱛᱟ ᱫᱮᱭᱟ, "ᱨᱟᱜᱚᱵ ᱵᱳᱣᱟᱲ ᱦᱟᱹᱠᱩ ᱫᱚ ᱵᱟᱨ ᱫᱚᱢ ᱛᱮ ᱟᱹᱞᱤᱧᱟᱜ ᱵᱤᱞᱤᱭᱮ ᱡᱚᱢ ᱠᱮᱫᱟ᱾" ᱢᱟᱨᱟᱝ ᱴᱷᱟᱹᱠᱩᱨ ᱡᱤᱣ ᱫᱚᱭ ᱢᱮᱛᱟᱫ ᱠᱤᱱᱟ, "ᱴᱷᱤᱠ ᱜᱮᱭᱟ, ᱱᱤᱭᱟᱹ ᱛᱟᱭᱚᱢ ᱫᱚ ᱢᱤᱫ ᱦᱚᱲ ᱟᱵᱮᱱᱟᱜ ᱵᱤᱞᱤ ᱦᱚᱨᱦᱚᱭ ᱞᱟᱹᱜᱤᱫ ᱤᱧ ᱠᱩᱞᱤ ᱠᱟᱱᱟ᱾" ᱟᱫᱚ ᱢᱟᱨᱟᱝ ᱴᱷᱟᱹᱠᱩᱨ ᱫᱚ ᱡᱟᱦᱮᱨ ᱮᱨᱟ ᱦᱚᱦᱚᱣᱟᱫᱮᱭᱟ ᱟᱨ ᱩᱱᱠᱤᱱ ᱪᱮᱬᱮᱭᱟᱜ ᱵᱤᱞᱤ ᱦᱚᱨᱦᱚᱭ ᱞᱟᱹᱜᱤᱫ ᱮ ᱦᱩᱠᱩᱢ ᱟᱫᱮᱭᱟ᱾ ᱡᱟᱦᱮᱨ ᱮᱨᱟ ᱫᱚ ᱵᱤᱞᱤᱭᱮ ᱦᱚᱨᱦᱚ ᱠᱮᱫ ᱠᱷᱟᱱ ᱨᱟᱜᱚᱵ ᱵᱳᱣᱟᱲ ᱦᱟᱹᱠᱩ ᱫᱚ ᱵᱟᱭ ᱥᱩᱨ ᱫᱟᱲᱮᱭᱟᱫᱟ᱾ ᱚᱱᱟ ᱠᱤᱱ ᱵᱤᱞᱤ ᱠᱷᱚᱱ ᱵᱟᱨᱭᱟ ᱪᱮᱬᱮ ᱵᱚᱫᱚᱞ ᱛᱮ ᱵᱟᱨᱭᱟ ᱢᱟᱱᱣᱟ ᱠᱤᱱ ᱚᱢᱚᱱ ᱮᱱᱟ᱾ ᱟᱫᱚ ᱩᱱᱠᱤᱱ ᱢᱟᱱᱣᱟ ᱫᱚ ᱚᱠᱟ ᱨᱮᱠᱤᱱ ᱛᱟᱦᱮᱱᱟ? ᱚᱱᱟ ᱞᱟᱹᱜᱤᱫ ᱴᱷᱟᱹᱠᱩᱨ ᱡᱤᱣ ᱴᱷᱮᱱ ᱠᱤᱱ ᱨᱟᱜ ᱦᱚᱢᱚᱨ ᱠᱮᱫᱟ᱾ ᱩᱱᱠᱤᱱ ᱦᱟᱸᱥ ᱦᱟᱹᱥᱤ ᱪᱮᱬᱮᱭᱟᱜ ᱨᱟᱜ ᱦᱚᱢᱚᱨ ᱫᱚ ᱱᱚᱝᱠᱟ ᱞᱮᱠᱟ ᱛᱟᱦᱮᱸ ᱠᱟᱱᱟ᱾ ᱦᱟᱭ ᱦᱟᱭ ᱡᱟᱞᱟᱯᱩᱨᱤ ᱨᱮ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱵᱷᱩᱥᱟᱹᱲ ᱟᱠᱟᱱ ᱠᱤᱱ, ᱦᱟᱭ ᱦᱟᱭ ᱱᱩᱠᱤᱱ ᱢᱟᱱᱣᱟ᱾ ᱦᱟᱭ ᱦᱟᱭ ᱛᱚᱠᱟ ᱨᱮᱫᱚᱧ ᱫᱚᱦᱚ ᱠᱤᱱ᱾ ᱦᱟᱭ ᱦᱟᱭ ᱫᱮᱥᱮ ᱞᱟᱹᱭ ᱵᱮᱱ, ᱦᱟᱭ ᱦᱟᱭ ᱢᱟᱨᱟᱝ ᱴᱷᱟᱹᱠᱩᱨ ᱡᱤᱣ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱱᱩᱠᱤᱱ ᱢᱟᱱᱣᱟ, ᱦᱟᱭ ᱦᱟᱭ ᱛᱚᱠᱟ ᱨᱮᱧ ᱫᱚᱦᱚ ᱠᱤᱱ᱾ ᱤᱱᱟᱹ ᱠᱟᱛᱮ ᱦᱟᱸᱥ ᱦᱟᱸᱥᱤ ᱪᱮᱬᱮ ᱫᱚ ᱢᱟᱨᱟᱝ ᱴᱷᱟᱹᱠᱩᱨ ᱠᱤᱱ ᱢᱮᱛᱟ ᱫᱤᱧᱟ, ᱵᱟᱝᱢᱟ ᱱᱩᱠᱤᱱ ᱢᱟᱱᱣᱟ ᱫᱚ ᱪᱤᱠᱟ ᱛᱮᱞᱤᱧ ᱟᱹᱥᱩᱞ ᱦᱟᱨᱟ ᱠᱤᱱᱟ, ᱪᱤᱠᱟ ᱛᱮᱞᱤᱧ ᱡᱚᱢ ᱦᱚᱪᱚ ᱠᱤᱱᱟ? ᱟᱫᱚ ᱢᱟᱨᱟᱝ ᱴᱷᱟᱹᱠᱩᱨ ᱡᱤᱣ ᱫᱚ ᱛᱷᱚᱲᱟ ᱜᱟᱱ ᱛᱩᱞᱟᱹᱢᱮ ᱮᱢᱟᱫ ᱠᱤᱱᱟ ᱟᱨᱮ ᱢᱮᱛᱟᱫ ᱠᱤᱱᱟ, ᱡᱟᱦᱟᱱᱟᱜ ᱜᱮ ᱟᱵᱮᱱ ᱵᱮᱱ ᱡᱚᱢ, ᱚᱱᱟ ᱫᱚ ᱨᱚᱰᱚᱡ ᱵᱮᱱ ᱟᱨ ᱨᱟᱥᱟ ᱩᱰᱩᱠ ᱦᱚᱪᱚᱭ ᱵᱮᱱ, ᱟᱨ ᱚᱱᱟ ᱨᱟᱥᱟ ᱛᱮ ᱱᱚᱣᱟ ᱛᱩᱞᱟᱹᱢ ᱫᱚ ᱞᱚᱦᱚᱫ ᱵᱮᱱ, ᱟᱨ ᱚᱱᱟ ᱞᱚᱦᱚᱫ ᱛᱩᱞᱟᱹᱢ ᱫᱚ ᱩᱱᱠᱤᱱ ᱢᱟᱱᱣᱟ ᱪᱮᱯᱮᱡ ᱦᱚᱪᱚ ᱠᱤᱱ ᱵᱮᱱ᱾ ᱟᱫᱚ ᱠᱤᱱ ᱚᱱᱠᱟ ᱠᱮᱫᱟ, ᱟᱨ ᱚᱱᱟ ᱨᱟᱥᱟ ᱪᱮᱯᱮᱡ ᱪᱮᱯᱮᱡ ᱛᱮ ᱢᱟᱱᱣᱟ ᱫᱚᱠᱤᱱ ᱦᱟᱨᱟᱭᱮᱱᱟ᱾ ᱦᱟᱸᱥ ᱦᱟᱸᱥᱤ ᱪᱮᱬᱮ ᱫᱚ ᱟᱨᱦᱚᱸ ᱴᱷᱟᱹᱠᱩᱨ ᱡᱤᱣ ᱠᱤᱱ ᱠᱩᱞᱤ ᱠᱮᱫᱮᱭᱟ, ᱵᱟᱝᱢᱟ ᱱᱩᱠᱤᱱ ᱢᱟᱱᱣᱟ ᱫᱚᱠᱤᱱ ᱦᱟᱨᱟᱜ ᱠᱟᱱᱟ, ᱟᱫᱚ ᱚᱠᱟ ᱨᱮᱞᱤᱧ ᱫᱚᱦᱚ ᱠᱤᱱᱟ? ᱴᱷᱟᱹᱠᱩᱨ ᱡᱤᱣ ᱫᱚᱭ ᱢᱮᱛᱟᱫ ᱠᱤᱱᱟ, ᱫᱩ ᱵᱮᱲᱦᱟᱭ ᱛᱮ ᱩᱰᱟᱹᱜ ᱵᱮᱱ ᱟᱨ ᱩᱱᱠᱤᱱ ᱢᱟᱱᱣᱟ ᱫᱚᱦᱚ ᱠᱤᱱ ᱞᱟᱹᱜᱤᱫ ᱡᱟᱭᱜᱟ ᱪᱤᱭᱟᱹ ᱟᱹᱜᱩᱭ ᱵᱮᱱ᱾ ᱟᱫᱚ ᱩᱱᱠᱤᱱ ᱪᱮᱬᱮ ᱫᱚ ᱵᱮᱨ ᱦᱟᱹᱥᱩᱨᱚᱜ ᱥᱮᱫ ᱠᱤᱱ ᱩᱰᱟᱹᱣ ᱪᱟᱞᱟᱣ ᱮᱱᱟ ᱟᱨ ᱦᱤᱦᱤᱲᱤ ᱯᱤᱯᱤᱲᱤ ᱧᱩᱛᱩᱢᱟᱱᱟᱜ ᱡᱟᱭᱜᱟ ᱠᱤᱱ ᱧᱟᱢ ᱠᱮᱫᱟ᱾ ᱨᱩᱣᱟᱹᱲ ᱦᱮᱡ ᱠᱟᱛᱮ ᱢᱟᱨᱟᱝ ᱴᱷᱟᱹᱠᱩᱨ ᱡᱤᱣ ᱠᱤᱱ ᱞᱟᱹᱭ ᱟᱫᱮᱭᱟ᱾ ᱢᱟᱨᱟᱝ ᱴᱷᱟᱹᱠᱩᱨ ᱡᱤᱣ ᱫᱚᱭ ᱢᱮᱛᱟᱫ ᱠᱤᱱᱟ, ᱫᱩ ᱚᱱᱟ ᱦᱤᱦᱤᱲᱤ ᱯᱤᱯᱤᱲᱤ ᱛᱮᱜᱮ ᱱᱩᱠᱤᱱ ᱢᱟᱱᱣᱟ ᱫᱚ ᱤᱫᱤ ᱠᱤᱱ ᱵᱮᱱ᱾ ᱟᱫᱚ ᱩᱱᱠᱤᱱ ᱪᱮᱬᱮ ᱫᱚ ᱵᱟᱱᱟᱨ ᱢᱟᱱᱣᱟ ᱦᱚᱯᱚᱱ ᱫᱮᱭᱟ ᱨᱮᱠᱤᱱ ᱜᱩᱜᱩ ᱠᱮᱫ ᱠᱤᱱᱟ ᱟᱨ ᱠᱤᱱ ᱩᱰᱟᱹᱣ ᱤᱫᱤ ᱠᱮᱫ ᱠᱤᱱᱟ ᱦᱤᱦᱤᱲᱤ ᱯᱤᱯᱤᱲᱤ ᱛᱮ᱾ ᱦᱤᱦᱤᱲᱤ ᱯᱤᱯᱤᱲᱤ ᱨᱮ ᱢᱟᱱᱣᱟ ᱦᱚᱯᱚᱱ ᱫᱚᱦᱚ ᱦᱚᱴᱚ ᱠᱟᱜ ᱠᱤᱱ ᱛᱟᱭᱚᱢ ᱱᱩᱠᱤᱱ ᱦᱟᱸᱥ ᱦᱟᱸᱥᱤ ᱪᱮᱬᱮ ᱫᱚᱠᱤᱱ ᱚᱠᱟᱭᱮᱱᱟ, ᱚᱱᱟ ᱫᱚ ᱦᱟᱯᱲᱟᱢ ᱠᱚ ᱵᱟᱠᱚ ᱞᱟᱹᱭ ᱟᱠᱟᱫᱟ᱾ ᱛᱚᱵᱮ ᱱᱩᱠᱤᱱ ᱢᱟᱱᱣᱟ ᱫᱚ ᱦᱤᱦᱤᱲᱤ ᱯᱤᱯᱤᱲᱤ ᱨᱮᱠᱤᱱ ᱛᱟᱦᱮᱸᱭᱮᱱᱟ᱾ ᱱᱩᱠᱤᱱ ᱢᱟᱱᱣᱟ ᱦᱚᱯᱚᱱ ᱠᱟᱱ ᱜᱮᱭᱟ ᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ᱾ ᱱᱩᱠᱤᱱ ᱠᱟᱱ ᱜᱮᱭᱟ ᱠᱤᱱ ᱯᱟᱹᱦᱤᱞ ᱢᱟᱱᱣᱟ ᱫᱚ᱾ ᱱᱚᱜᱼᱚᱭ ᱱᱚᱜᱼᱚ ᱱᱚᱝᱠᱟ ᱞᱮᱠᱟᱛᱮ ᱫᱷᱟᱹᱨᱛᱤ ᱨᱮ ᱢᱟᱱᱣᱟ ᱥᱤᱨᱡᱚᱱ ᱫᱚ ᱦᱩᱭᱮᱱᱟ᱾